ᱡᱚᱦᱟᱨ ᱜᱮ ᱵᱚᱭᱦᱟ ᱠᱚ, ᱛᱮᱦᱮᱧ ᱤᱧᱟᱹᱜ ᱛᱤ ᱨᱮᱯᱮ ᱧᱮᱞ ᱮᱫᱟ ᱢᱤᱫᱴᱟᱝ ᱠᱤᱵᱳᱨᱰ ᱢᱮᱱᱟᱜᱼᱟ᱾ ᱟᱫᱚ ᱱᱚᱣᱟ ᱨᱮᱭᱟᱜ ᱟᱱᱵᱚᱠᱥᱤᱝ ᱤᱧ ᱧᱮᱞ ᱦᱚᱪᱚ ᱯᱮᱭᱟ ᱟᱨ ᱛᱤᱱᱟᱹᱜ ᱢᱟᱨᱟᱝ ᱠᱤᱵᱳᱨᱰ ᱠᱟᱱᱟ᱾ ᱛᱚ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚ ᱫᱮᱞᱟ ᱧᱮᱞ ᱞᱮᱜᱮ ᱵᱚᱱ ᱱᱚᱣᱟ ᱨᱮᱭᱟᱜ ᱟᱱᱵᱚᱠᱥᱤᱝ᱾ ᱱᱚᱣᱟ ᱚᱠᱟ ᱤᱧᱟᱹᱜ ᱛᱤᱨᱮ ᱧᱮᱞᱚᱜ ᱠᱟᱱᱟ, ᱱᱚᱣᱟ ᱫᱚ ᱠᱟᱱᱟ ᱢᱤᱱᱤ ᱠᱤᱵᱳᱨᱰ, ᱭᱟᱱᱤ ᱞᱟᱦᱟ ᱢᱤᱫᱴᱟᱝ ᱧᱟᱢᱚᱜ ᱠᱟᱱ ᱛᱟᱦᱮᱱᱟ ᱞᱟᱹᱴᱩ ᱠᱤᱵᱳᱨᱰ, ᱛᱚ ᱚᱱᱟ ᱠᱷᱚᱱ ᱛᱷᱚᱲᱟ ᱠᱟᱹᱴᱤᱡ ᱧᱚᱜ ᱠᱤᱵᱳᱨᱰ ᱠᱟᱱᱟ᱾ ᱛᱚ ᱧᱮᱞᱟᱵᱚᱱ ᱛᱤᱱᱟᱹᱜ ᱢᱟᱨᱟᱝ ᱠᱤᱵᱳᱨᱰ ᱠᱟᱱᱟ ᱟᱨ ᱞᱟᱹᱴᱩᱣᱟᱜ ᱠᱤᱵᱳᱨᱰ ᱠᱷᱚᱱ ᱛᱤᱱᱟᱹᱜ ᱜᱟᱱ ᱠᱟᱹᱴᱤᱡᱼᱟ᱾ ᱛᱚ ᱫᱮᱞᱟ ᱯᱷᱟᱴᱟᱯᱷᱟᱴ ᱱᱚᱣᱟ ᱵᱚᱱ ᱟᱱᱵᱚᱠᱥᱤᱝ ᱞᱮᱜᱮ᱾ ᱟᱫᱚ ᱱᱤᱱᱟᱹᱜ ᱢᱟᱨᱟᱝ ᱠᱤᱵᱳᱨᱰ ᱠᱟᱱᱟ᱾ ᱛᱚ ᱧᱮᱞ ᱞᱮᱜᱮ ᱵᱚᱱ ᱢᱤᱱᱤ ᱠᱤᱵᱳᱨᱰ᱾ ᱮᱠᱫᱚᱢ ᱟᱹᱰᱤ ᱠᱟᱹᱴᱤᱡ ᱜᱮᱭᱟ, ᱰᱮᱰ ᱠᱤᱵᱳᱨᱰ ᱠᱟᱱᱟ᱾ ᱧᱮᱞ ᱫᱟᱲᱮᱭᱟᱜᱼᱟ, ᱯᱨᱚᱰᱚᱴ ᱨᱮᱭᱟᱜ ᱠᱟᱱᱟ᱾ ᱟᱨ ᱯᱨᱚᱰᱚᱴ ᱨᱮᱭᱟᱜ ᱫᱚ ᱢᱟᱱᱮ ᱪᱤᱯ ᱮᱱᱰ ᱵᱮᱥᱴ, ᱟᱹᱰᱤ ᱢᱟᱦᱜᱟ ᱦᱚᱸ ᱵᱟᱝ, ᱟᱹᱰᱤ ᱥᱚᱥᱛᱟ ᱦᱚᱸ ᱵᱟᱝ, ᱟᱹᱰᱤ ᱢᱚᱡᱽ ᱠᱤᱵᱳᱨᱰ ᱠᱚ ᱧᱟᱢᱚᱜᱼᱟ᱾ ᱚᱱᱟ ᱤᱭᱟᱹᱛᱮ ᱤᱧ ᱦᱚᱸ ᱡᱟᱦᱟᱸᱧ ᱢᱮᱛᱟ ᱯᱮᱭᱟ, ᱡᱩᱫᱤ ᱠᱚᱢᱯᱤᱭᱩᱴᱟᱨ ᱯᱮ ᱤᱭᱩᱡᱽ ᱮᱫ ᱠᱟᱱ ᱠᱷᱟᱡ ᱟᱨ ᱱᱟᱣᱟ ᱱᱟᱣᱟ ᱜᱮ ᱠᱷᱟᱡ ᱯᱮ ᱠᱚᱢᱯᱤᱭᱩᱴᱟᱨ ᱨᱮ, ᱡᱟᱫᱟ ᱵᱟᱯᱮ ᱵᱟᱲᱟᱭ ᱠᱷᱟᱡ, ᱵᱮᱥᱤᱠ ᱱᱚᱞᱮᱡᱽ ᱵᱟᱹᱱᱩᱜ ᱛᱟᱯᱮ ᱠᱷᱟᱡ ᱡᱟᱫᱟ, ᱛᱚ ᱠᱤᱨᱤᱧ ᱡᱩᱫᱤ ᱯᱮ ᱜᱚᱴᱟ ᱵᱟᱲᱟᱭᱮᱫ ᱠᱟᱱ ᱠᱷᱟᱡ, ᱛᱚ ᱯᱨᱚᱰᱚᱴ ᱨᱮᱭᱟᱜ ᱜᱮ ᱠᱤᱨᱤᱧ ᱛᱟᱵᱚᱱ ᱯᱮ᱾ ᱱᱚᱣᱟ ᱫᱚ ᱠᱮᱵᱚᱞ ᱠᱚᱦᱚᱸ ᱮᱠᱫᱚᱢ ᱢᱚᱡᱽ ᱠᱮᱵᱚᱞ ᱠᱟᱱᱟ, ᱮᱠᱫᱚᱢ ᱠᱮᱴᱮᱡ ᱠᱮᱵᱚᱞ ᱠᱟᱱᱟ ᱱᱚᱣᱟ ᱨᱮᱭᱟᱜ ᱫᱚ᱾ ᱟᱨ ᱱᱚᱣᱟ ᱫᱚ USB keyboard ᱠᱟᱱᱟ᱾ ᱢᱤᱫᱴᱮᱱ ᱧᱟᱢᱚᱜ ᱠᱟᱱᱟ PC keyboard, ᱚᱱᱟ ᱨᱮᱫᱚ ᱯᱳᱨᱴ ᱛᱟᱦᱮᱱ ᱠᱟᱱᱟ, ᱭᱟᱱᱤ ᱮᱠᱫᱚᱢ ᱜᱳᱞ ᱴᱟᱭᱤᱯ ᱨᱮᱭᱟᱜ᱾ ᱢᱮᱱᱠᱷᱟᱱ ᱱᱚᱣᱟ ᱫᱚ USB ᱠᱮᱵᱚᱞ ᱞᱟᱜᱟᱣ ᱠᱟᱱᱟ, ᱭᱟᱱᱤ USB keyboard ᱠᱟᱱᱟ᱾ ᱱᱚᱣᱟ ᱫᱚ ᱟᱹᱰᱤ ᱠᱟᱹᱴᱤᱡ ᱜᱮᱭᱟ᱾ ᱠᱚᱢᱯᱮᱭᱟᱨ ᱠᱟᱛᱮᱧ ᱧᱮᱞ ᱦᱚᱪᱚ ᱯᱮᱭᱟ ᱞᱟᱹᱴᱩᱣᱟᱜ ᱠᱤᱵᱳᱨᱰ ᱛᱩᱞᱩᱡ᱾ ᱤᱧ ᱴᱷᱮᱡ ᱢᱮᱱᱟᱜᱼᱟ ᱢᱤᱫᱴᱟᱝ ᱞᱟᱦᱟᱣᱟᱜ ᱠᱤᱵᱳᱨᱰ᱾ ᱛᱚ ᱫᱮᱞᱟ ᱚᱱᱟ ᱥᱚᱸᱜᱮ ᱡᱚᱠᱷᱟ ᱠᱟᱛᱮ ᱵᱚᱱ ᱧᱮᱞ ᱞᱮᱜᱮ ᱛᱤᱱᱟᱹᱜ ᱜᱟᱱ ᱞᱟᱹᱴᱩ ᱠᱟᱹᱴᱤᱡᱼᱟ᱾ ᱱᱚᱣᱟ ᱡᱮᱵᱨᱚᱱᱤᱠ ᱨᱮᱭᱟᱜ ᱠᱤᱵᱳᱨᱰ ᱠᱟᱱᱟ᱾ ᱱᱚᱣᱟ ᱫᱚ ᱞᱟᱦᱟᱛᱤᱧ ᱠᱤᱨᱤᱧ ᱠᱮᱫᱟ᱾ ᱟᱫᱚ ᱧᱮᱞ ᱫᱟᱲᱮᱭᱟᱜᱼᱟ, ᱱᱚᱣᱟ ᱫᱚ ᱰᱷᱮᱨ ᱮᱠᱫᱚᱢ ᱠᱟᱹᱴᱤᱡ ᱧᱚᱜ ᱜᱮᱭᱟ᱾ ᱤᱱᱟᱹᱜ ᱜᱟᱱ ᱠᱟᱹᱴᱤᱡ ᱢᱮᱱᱟᱜᱼᱟ ᱱᱚᱣᱟ, ᱧᱮᱞ ᱦᱚᱪᱚ ᱯᱮᱭᱟᱹᱧ᱾ ᱭᱟᱱᱤ ᱞᱟᱜᱽᱵᱷᱟᱜᱽ 4 ᱤᱧᱪ ᱠᱟᱹᱴᱤᱡ ᱜᱮᱭᱟ ᱱᱚᱣᱟ ᱫᱚ᱾ ᱭᱟᱱᱤ ᱱᱚᱣᱟᱴᱟᱜ ᱠᱤᱵᱳᱨᱰ ᱠᱷᱚᱱ ᱱᱚᱣᱟᱴᱟᱜ ᱠᱤᱵᱳᱨᱰ ᱫᱚ 4 ᱤᱧᱪ ᱠᱟᱹᱴᱤᱡ ᱜᱮᱭᱟ᱾ ᱟᱨ ᱵᱚᱴᱚᱢ ᱠᱚ ᱯᱨᱮᱥ ᱵᱟᱲᱟᱭ ᱨᱮᱦᱚᱸ ᱡᱟᱫᱟ ᱠᱚᱢᱯᱷᱚᱨᱴᱮᱵᱚᱞ ᱟᱹᱭᱠᱟᱹᱜ ᱠᱟᱱᱟ ᱱᱚᱣᱟ᱾ ᱛᱚ ᱚᱱᱟ ᱦᱤᱥᱟᱹᱵ ᱛᱮᱫᱚ ᱱᱚᱣᱟ ᱠᱤᱵᱳᱨᱰ ᱟᱹᱰᱤ ᱢᱚᱡᱽ ᱜᱮᱭᱟ ᱟᱨ ᱫᱟᱢ ᱦᱚᱸ ᱡᱟᱫᱟ ᱵᱟᱹᱱᱩᱜᱼᱟ, ᱞᱟᱜᱽᱵᱷᱟᱜᱽ 280 ᱴᱟᱠᱟ, 260 ᱴᱟᱠᱟ ᱛᱮᱜᱮ ᱧᱟᱢᱚᱜ ᱠᱟᱱᱟ᱾ ᱴᱷᱤᱠ ᱜᱮᱭᱟ, ᱛᱚ ᱡᱟᱦᱟᱸᱭ ᱠᱤᱨᱤᱧ ᱯᱮ ᱢᱮᱱᱮᱫ ᱠᱟᱱ ᱠᱷᱟᱡ, ᱯᱨᱚᱰᱚᱴ ᱨᱮᱭᱟᱜ ᱢᱤᱱᱤ ᱠᱤᱵᱳᱨᱰ ᱯᱮ ᱨᱚᱲ ᱞᱮᱠᱷᱟᱡ ᱢᱟᱨᱠᱮᱴ ᱨᱮᱠᱚ ᱮᱢᱟ ᱯᱮᱭᱟ᱾ ᱢᱟᱨᱠᱮᱴ ᱠᱷᱚᱡ ᱠᱤᱨᱤᱧ ᱠᱟᱛᱮᱧ ᱟᱹᱜᱩ ᱠᱟᱫᱟ᱾ ᱟᱨ ᱱᱚᱣᱟ ᱚᱱᱞᱟᱭᱤᱱ ᱦᱚᱸ ᱧᱟᱢᱚᱜ ᱠᱟᱱᱟ᱾ ᱟᱫᱚ ᱚᱱᱞᱟᱭᱤᱱ ᱨᱮᱫᱚ ᱤᱧ ᱫᱟᱢ ᱵᱟᱹᱧ ᱧᱮᱞ ᱠᱟᱫᱟ, ᱯᱟᱥᱮᱡ ᱰᱷᱮᱨ ᱦᱚᱸ ᱦᱩᱭ ᱫᱟᱲᱮᱭᱟᱜᱼᱟ ᱥᱮ ᱛᱷᱚᱲᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱢᱟᱨᱠᱮᱴ ᱯᱨᱟᱭᱤᱥ ᱫᱚ 280 ᱴᱟᱠᱟ ᱛᱤᱧ ᱠᱤᱨᱤᱧ ᱠᱟᱫᱟ᱾ ᱟᱞᱮ ᱥᱮᱫ ᱛᱷᱚᱲᱟ ᱢᱟᱦᱜᱟ ᱧᱚᱜ ᱜᱮᱭᱟ, ᱛᱚ ᱮᱠᱫᱚᱢ ᱢᱚᱡᱽ ᱜᱮᱭᱟ, ᱠᱚᱢᱯᱷᱚᱨᱴᱮᱵᱚᱞ ᱢᱮᱱᱟᱜᱼᱟ, ᱵᱚᱴᱚᱢ ᱠᱚᱦᱚᱸ ᱟᱹᱰᱤ ᱥᱚᱯᱷᱴ ᱠᱤ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱛᱚ